ᱱᱤᱭᱟᱹ ᱦᱤᱞᱳᱜ ᱫᱚ ᱱᱚᱰᱮ ᱱᱚᱣᱟ ᱡᱟᱦᱟᱸ ᱦᱚᱲ ᱛᱮᱞᱮ ᱨᱩᱜᱷᱲᱩ ᱞᱮᱫᱟ, ᱱᱚᱣᱟ ᱱᱚᱰᱮ ᱦᱚᱸ ᱱᱟᱣᱟ ᱵᱟᱥᱟ ᱚᱲᱟᱜ ᱢᱮᱱᱟᱜ ᱜᱮᱭᱟ᱾ ᱟᱨ ᱱᱤᱭᱟᱹ ᱦᱟᱹᱞᱤ ᱢᱟ ᱮᱱᱛᱮ ᱱᱚᱣᱟ ᱱᱟᱣᱟ ᱵᱟᱥᱟ ᱚᱲᱟᱜ ᱨᱮ ᱢᱤᱫᱴᱮᱱ ᱚᱞ ᱪᱤᱠᱤ ᱥᱠᱩᱞ ᱪᱟᱞᱟᱜ ᱠᱟᱱ, ᱚᱱᱟ ᱨᱮᱱ ᱯᱷᱟᱣᱩᱱᱰᱟᱨ ᱞᱮᱠᱟ ᱦᱚᱸ ᱠᱟᱹᱱᱟᱹᱧ᱾ ᱟᱨ ᱱᱚᱣᱟ ᱪᱟᱭ ᱪᱟᱢᱯᱟ ᱜᱮ, ᱱᱚᱰᱮ ᱵᱤᱱᱳᱫᱟ ᱪᱟᱭ ᱪᱟᱢᱯᱟ ᱠᱞᱟᱵᱽ ᱜᱮ ᱪᱟᱞᱟᱜ ᱠᱟᱱ, ᱟᱨ ᱱᱚᱣᱟ ᱨᱮᱦᱚᱸ ᱮᱛᱚᱦᱚᱵ ᱨᱮ ᱠᱷᱟᱴᱚ ᱢᱟᱪᱷᱟ ᱩᱯᱨᱩᱢ ᱫᱚ ᱱᱤᱝᱠᱟ ᱜᱮ᱾ ᱟᱨ ᱱᱤᱭᱟᱹ ᱜᱤᱧ ᱢᱮᱱᱟ, ᱡᱟᱦᱟᱸ ᱱᱩᱠᱩ ᱡᱩᱣᱟᱹᱱ ᱠᱚᱲᱟ ᱠᱚ ᱱᱚᱣᱟ ᱱᱤᱛᱚᱜ ᱯᱷᱩᱴᱵᱚᱞ ᱟᱹᱰᱤ ᱜᱟᱱ ᱢᱟᱱᱮ ᱢᱤᱫᱴᱮᱱ ᱦᱚᱲ ᱦᱟᱨᱟᱣ ᱠᱟᱛᱮ ᱟᱠᱚ ᱡᱤᱛᱠᱟᱹᱨᱚᱜ ᱠᱟᱱᱟ ᱠᱚ, ᱚᱱᱠᱟᱜᱮ ᱮᱢᱟᱱ ᱡᱤᱱᱤᱥ, ᱮᱢᱟᱱ ᱮᱢᱟᱱ ᱫᱩᱠ ᱠᱚᱥᱴᱚ ᱠᱷᱚᱱ ᱦᱚᱸ ᱱᱩᱠᱩ ᱡᱤᱛᱠᱟᱹᱨᱚᱜ ᱞᱟᱹᱜᱤᱫ ᱠᱚ ᱱᱚᱝᱠᱟ ᱡᱮᱞᱮᱠᱟ ᱵᱚᱞ ᱜᱟᱛᱮ ᱦᱚᱸ ᱟᱹᱰᱤ ᱛᱟᱞᱢᱮᱞ ᱥᱟᱞᱟᱜ ᱠᱷᱮᱞᱳᱰ ᱠᱟᱛᱮ ᱟᱠᱚ ᱠᱚ ᱞᱟᱦᱟᱜ ᱠᱟᱱᱟ, ᱱᱚᱰᱮ ᱯᱷᱟᱭᱱᱮᱞ ᱦᱟᱹᱵᱤᱡ ᱠᱚ ᱦᱮᱡ ᱟᱠᱟᱱᱟ᱾ ᱚᱱᱠᱟᱜᱮ ᱮᱴᱟᱜᱟᱜ ᱠᱟᱹᱢᱤ ᱨᱮᱦᱚᱸ ᱠᱚ ᱡᱤᱛᱠᱟᱹᱨᱚᱜ ᱢᱟ, ᱡᱮᱴᱟ ᱚᱱᱠᱟᱱᱟᱜ ᱞᱟᱹᱜᱤᱫ, ᱚᱱᱟ ᱞᱟᱹᱜᱤᱫ ᱦᱚᱸ ᱛᱟᱞᱢᱮᱞ ᱠᱚ ᱵᱮᱱᱟᱣ ᱫᱚᱦᱚᱭ ᱢᱟ᱾ ᱱᱤᱭᱟᱹᱜᱮ ᱤᱧ ᱥᱮᱫ ᱠᱷᱚᱱ ᱫᱚ ᱥᱟᱸᱫᱮᱥ ᱛᱟᱦᱮᱱ ᱠᱟᱱᱟ᱾ ᱟᱨ ᱟᱹᱰᱤ ᱟᱹᱰᱤ ᱥᱟᱨᱦᱟᱣ᱾ ᱟᱨ ᱱᱚᱰᱮ ᱡᱟᱦᱟᱸ ᱥᱤᱛᱟᱨᱟᱢ ᱜᱚᱢᱠᱮ ᱞᱟᱹᱭ ᱟᱸᱡᱚᱢ ᱠᱮᱫ ᱛᱟᱵᱚᱱᱟ, ᱵᱚᱞᱮ ᱡᱚᱛᱚᱣᱟᱜ ᱛᱮ ᱢᱟᱲᱟᱝ, ᱢᱮᱱ ᱠᱮᱜᱼᱟ ᱵᱚᱱ ᱚᱞᱚᱜ ᱛᱮ, ᱯᱟᱲᱦᱟᱜ ᱛᱮ, ᱫᱷᱚᱱ ᱛᱮ, ᱥᱚᱱ ᱛᱮ, ᱥᱮ ᱡᱚᱛᱚᱣᱟᱜ ᱛᱮ, ᱠᱷᱮᱞᱳᱰ ᱛᱮ, ᱮᱢᱟᱱ ᱡᱤᱱᱤᱥ ᱛᱮ, ᱡᱚᱛᱚᱣᱟᱜ ᱛᱮ ᱞᱟᱦᱟ, ᱱᱚᱝᱠᱟ ᱱᱩᱭᱟᱜ ᱢᱮᱱ ᱠᱟᱱ ᱛᱟᱭᱟ ᱥᱤᱛᱟᱨᱟᱢ ᱜᱚᱢᱠᱮ᱾ ᱟᱨ ᱮᱸᱰᱮᱠᱷᱟᱱ ᱫᱚ ᱟᱨᱦᱚᱸ ᱱᱚᱝᱠᱟ ᱜᱮ ᱢᱤᱫᱴᱟᱝ ᱯᱮᱲᱟ ᱦᱚᱲ ᱱᱚᱰᱮ ᱵᱚᱱ ᱠᱩᱞᱤᱭᱮᱫᱮ ᱠᱟᱱᱟ, ᱢᱮᱱᱠᱷᱟᱱ ᱥᱟᱨᱦᱟᱣ᱾ ᱟᱨ ᱱᱚᱝᱠᱟ ᱞᱮᱠᱟᱛᱮ ᱱᱚᱰᱮ ᱵᱚᱱ ᱧᱮᱞᱮᱫ ᱠᱚᱣᱟ ᱠᱷᱤᱞᱟᱲᱤ ᱵᱚᱭᱦᱟ ᱠᱚ ᱟᱹᱰᱤ ᱢᱚᱡᱽ ᱠᱚ ᱛᱤᱸᱜᱩ ᱟᱠᱟᱱ ᱛᱟᱵᱚᱱᱟ᱾ ᱱᱚᱣᱟ ᱫᱚ ᱯᱷᱟᱭᱱᱮᱞ ᱨᱮᱭᱟᱜ ᱢᱚᱠᱟᱵᱞᱟ ᱠᱟᱱᱟ᱾ ᱟᱨ ᱚᱱᱠᱟ ᱞᱮᱠᱟᱛᱮ ᱵᱮᱲᱟ ᱦᱚᱸᱭ ᱰᱩᱵᱩᱡᱚᱜ ᱠᱟᱱ ᱛᱟᱭᱟ, ᱥᱚᱢᱚᱭ ᱵᱟᱝ ᱠᱟᱨᱚᱱ ᱛᱮ ᱠᱟᱹᱴᱤᱡ ᱵᱷᱤᱰᱤᱭᱳ ᱠᱟᱹᱴᱤᱡ ᱵᱚᱱ ᱵᱮᱱᱟᱣ ᱮᱫᱟ᱾ ᱠᱮᱢᱮᱨᱟᱢᱮᱱ ᱠᱚ᱾ ᱟᱨ ᱚᱱᱠᱟ ᱞᱮᱠᱟᱛᱮ ᱱᱚᱰᱮ ᱵᱚᱱ ᱧᱮᱞᱮᱫ ᱠᱚᱣᱟ ᱠᱷᱤᱞᱟᱲᱤ ᱵᱚᱭᱦᱟ ᱠᱚ ᱟᱹᱰᱤ ᱢᱚᱡᱽ ᱠᱚ ᱯᱟᱱᱛᱮ ᱠᱟᱱ ᱛᱟᱵᱚᱱᱟ᱾ ᱢᱟᱥᱮ ᱵᱚᱭᱦᱟ, ᱟᱯᱮ ᱫᱚ ᱱᱟᱦᱟᱜ ᱚᱠᱟ ᱴᱤᱢ? ᱟᱞᱮ ᱪᱩᱞᱦᱤᱭᱟ ᱴᱤᱢ᱾ ᱪᱩᱞᱦᱤᱭᱟ ᱴᱤᱢ᱾ ᱟᱨ ᱚᱱᱠᱟ ᱞᱮᱠᱟᱛᱮ ᱱᱚᱰᱮ ᱵᱚᱱ ᱧᱮᱞᱮᱫ ᱠᱚᱣᱟ ᱪᱩᱞᱦᱤᱭᱟ ᱴᱤᱢ, ᱦᱟᱱᱟ ᱯᱟᱦᱴᱟ ᱵᱚᱱ ᱧᱮᱞᱮᱫ ᱠᱚᱣᱟ ᱟᱨ ᱱᱚᱣᱟ ᱯᱟᱦᱴᱟ ᱪᱟᱸᱫᱽᱱᱤ ᱪᱚᱠ᱾ ᱪᱩᱞᱦᱤᱭᱟ ᱟᱨ ᱪᱟᱸᱫᱽᱱᱤ ᱪᱚᱠ, ᱱᱩᱠᱤᱱ ᱛᱟᱞᱟᱨᱮ ᱱᱤᱛᱚᱜ ᱵᱟᱦᱟ ᱢᱚᱠᱟᱵᱞᱟ ᱦᱩᱭᱩᱜᱼᱟ, ᱚᱠᱟ ᱫᱚ ᱱᱤᱛᱚᱜ ᱜᱟᱛᱮ ᱵᱟᱝ ᱮᱛᱚᱦᱚᱵ ᱟᱠᱟᱱᱟ᱾ ᱱᱤᱛᱚᱜ ᱮᱛᱚᱦᱚᱵᱚᱜ ᱞᱟᱹᱜᱤᱫ ᱱᱚᱣᱟ ᱫᱚ ᱯᱷᱟᱭᱱᱮᱞ ᱨᱮᱭᱟᱜ ᱢᱚᱠᱟᱵᱞᱟ, ᱚᱠᱟ ᱫᱚᱵᱚᱱ ᱧᱮᱞ ᱠᱮᱜᱼᱟ ᱪᱟᱭ ᱪᱟᱢᱯᱟ ᱯᱷᱩᱴᱵᱚᱞ ᱠᱞᱟᱵᱽ, ᱡᱟᱦᱟᱸ ᱫᱚ ᱚᱱᱟ ᱢᱚᱭᱫᱟᱱ ᱠᱟᱱ ᱛᱟᱵᱚᱱᱟ᱾ ᱟᱨ ᱮᱸᱰᱮᱠᱷᱟᱱ ᱱᱚᱰᱮ ᱵᱮᱲᱟ ᱦᱚᱸᱭ ᱡᱤᱯᱠᱟᱹᱜ ᱠᱟᱱᱟ᱾ ᱟᱨ ᱱᱚᱰᱮ ᱟᱭᱢᱟ ᱦᱚᱲ ᱠᱚ ᱡᱟᱨᱣᱟ ᱟᱠᱟᱱ ᱛᱟᱵᱚᱱᱟ᱾ ᱱᱚᱰᱮ ᱢᱤᱫ ᱜᱷᱟᱹᱲᱤ ᱵᱟᱫ ᱠᱷᱟᱱ ᱜᱮ ᱯᱷᱟᱭᱱᱮᱞ ᱨᱮᱭᱟᱜ ᱢᱚᱠᱟᱵᱞᱟ ᱦᱩᱭᱩᱜ ᱛᱟᱵᱚᱱᱟ᱾ यहाँ पर आए हुए तमाम दर्शक बंधुओं को ᱯᱟᱦᱴᱟ ᱥᱮᱫ ᱠᱷᱚᱱ ᱥᱟᱱᱟᱢ इस चाय चंपा क्लब ᱟᱨ ᱱᱚᱣᱟ ᱟᱹᱰᱤ ᱢᱚᱡᱽ ᱱᱚᱰᱮ ᱵᱚᱱ ᱧᱮᱞᱮᱫ ᱠᱟᱱᱟ, ᱚᱠᱟ ᱫᱚ ᱵᱮᱲᱟ ᱦᱟᱹᱥᱩᱨ ᱥᱟᱶᱛᱮ ᱱᱚᱣᱟ ᱯᱷᱟᱭᱱᱮᱞ ᱢᱚᱠᱟᱵᱞᱟ ᱦᱩᱭᱩᱜ ᱠᱟᱱ ᱛᱟᱵᱚᱱᱟ᱾ ᱟᱨ ᱱᱚᱰᱮ ᱟᱨ ᱟᱹᱰᱤ ᱱᱟᱯᱟᱭ ᱱᱩᱠᱩ ᱛᱟᱞᱟ ᱞᱮᱠᱟᱛᱮ ᱟᱨ ᱚᱱᱠᱟ ᱞᱮᱠᱟᱛᱮ ᱚᱱᱟ ᱵᱚᱞ ᱫᱚ ᱵᱤᱵᱟᱫ ᱥᱟᱨ ᱚᱱᱟ ᱵᱚᱞ ᱫᱚ ᱟᱣᱩᱴ ᱨᱮ ᱥᱤᱢᱟ ᱨᱮᱠᱷᱟ ᱠᱷᱚᱱ ᱵᱟᱦᱨᱮ ᱛᱮ ᱪᱟᱞᱟᱣ ᱮᱱᱟ᱾ ᱟᱨ ᱚᱱᱠᱟ ᱞᱮᱠᱟᱛᱮ ᱧᱮᱞᱮᱫ ᱵᱚᱱ ᱪᱩᱞᱤᱭᱟ ᱯᱟᱦᱴᱟ ᱥᱮᱱ ᱠᱷᱚᱱ ᱱᱤᱛᱚᱜ ᱵᱚᱱ ᱧᱮᱞᱟ ᱢᱤᱫ ᱜᱳᱞᱠᱤᱯᱟᱨ ᱟᱹᱰᱤ ᱢᱚᱡᱽ ᱟᱭᱟᱜ ᱵᱮᱠ ᱥᱟᱭᱤᱰ ᱯᱟᱦᱴᱟ ᱨᱮ ᱵᱚᱞ ᱮ ᱫᱚᱦᱚᱭᱮᱫᱟ᱾ ᱟᱨ ᱱᱤᱛᱚᱜ ᱞᱟᱹᱜᱤᱫ ᱚᱱᱛᱮᱱᱤᱡ ᱵᱮᱠ ᱥᱟᱭᱤᱰ ᱢᱮᱱ ᱫᱚ ᱟᱵᱚ ᱵᱮᱠᱤ ᱪᱩᱞᱤᱭᱟ ᱨᱮᱱ᱾ ᱟᱨ ᱟᱹᱰᱤ ᱡᱳᱨ ᱜᱮ ᱯᱷᱩᱴᱵᱚᱞ ᱞᱟᱛᱟᱨ ᱛᱮ ᱵᱚᱞ ᱫᱚ ᱛᱟᱞᱟ ᱢᱚᱭᱫᱟᱱ ᱛᱮ ᱪᱟᱞᱟᱣ ᱤᱫᱤᱭᱮᱱᱟ᱾ ᱟᱨ ᱚᱱᱠᱟ ᱞᱮᱠᱟᱛᱮ ᱟᱨ ᱦᱮᱰᱤᱝ ᱫᱣᱟᱨᱟ ᱵᱚᱞ ᱟᱨ ᱚᱱᱠᱟ ᱞᱮᱠᱟᱛᱮ ᱟᱹᱰᱤ ᱢᱚᱡᱽ ᱠᱟᱛᱮ ᱱᱟᱯᱟᱭ ᱢᱮᱞᱟ ᱟᱨ ᱱᱚᱛᱮᱱᱤᱡ ᱠᱷᱮᱞᱟ ᱦᱚᱸ ᱠᱚᱢ ᱵᱟᱭ ᱛᱟᱦᱮᱸ ᱠᱟᱱᱟ, ᱢᱮᱱᱠᱷᱟᱱ ᱚᱱᱟ ᱵᱚᱞ ᱨᱤᱢᱤᱞ ᱛᱟᱞᱟᱛᱮ ᱥᱩᱴ ᱜᱚᱫ ᱠᱟᱛᱮ ᱚᱱᱟ ᱵᱚᱞ ᱫᱚ ᱢᱤᱫ ᱢᱤᱫ ᱴᱚᱯ ᱨᱮᱜᱮ ᱢᱮᱱᱟᱜᱼᱟ᱾ ᱟᱨ ᱚᱱᱠᱟ ᱞᱮᱠᱟᱛᱮ ᱟᱹᱰᱤ ᱢᱚᱡᱽ ᱧᱩᱨᱦᱟᱹᱭᱮᱱᱟ ᱵᱚᱞ ᱟᱨ ᱪᱩᱞᱤᱭᱟ ᱨᱮ ᱠᱷᱮᱞᱳᱰ ᱫᱚ ᱵᱟᱭ ᱠᱚ ᱯᱟᱲᱟᱣ ᱠᱟᱱᱟ, ᱟᱹᱰᱤ ᱦᱮᱰᱤᱝ ᱫᱣᱟᱨᱟ ᱚᱱᱟ ᱵᱚᱞ ᱫᱚ ᱰᱤ ᱵᱚᱠᱥ ᱨᱮ ᱟᱨᱦᱚᱸ ᱩᱰᱩᱠ ᱠᱮᱫᱟ᱾ ᱟᱨ ᱚᱱᱠᱟ ᱞᱮᱠᱟᱛᱮ ᱵᱟᱝ ᱠᱷᱮᱞᱳᱰ ᱢᱚᱡᱽ ᱜᱮ ᱟᱹᱰᱤ ᱢᱚᱡᱽ ᱟᱛᱮ ᱟᱛᱮ ᱯᱟᱴᱟ ᱜᱟᱹᱰᱤ ᱫᱟᱹᱲ ᱤᱫᱤᱭᱮᱫᱟ᱾ ᱟᱹᱰᱤ ᱢᱚᱡᱽ ᱛᱮ ᱧᱟᱢ ᱞᱮᱱᱟ, ᱢᱮᱱᱠᱷᱟᱱ ᱚᱸᱰᱮ ᱠᱚᱭ ᱯᱷᱟᱩᱞ ᱵᱟᱝ, ᱢᱮᱱᱠᱷᱟᱱ ᱟᱹᱯᱤᱞ ᱦᱩᱭ ᱞᱮᱱᱟ᱾ ᱟᱨ ᱚᱱᱠᱟ ᱞᱮᱠᱟᱛᱮ ᱚᱱᱟ ᱵᱚᱞ ᱫᱚ ᱪᱟᱞᱟᱣ ᱤᱫᱤ ᱠᱟᱱᱟ᱾ ᱟᱹᱰᱤ ᱢᱚᱡᱽ ᱥᱚᱴ ᱠᱮᱫᱟ, ᱢᱮᱱᱠᱷᱟᱱ ᱚᱱᱟ ᱵᱚᱞ ᱫᱚ ᱟᱣᱩᱴ ᱥᱤᱢᱟ ᱨᱮᱠᱷᱟ ᱠᱷᱚᱱ ᱵᱟᱦᱨᱮ ᱚᱱᱟ ᱵᱚᱞ ᱫᱚ ᱯᱟᱨᱚᱢ ᱪᱟᱞᱟᱣ ᱮᱱᱟ᱾ ᱟᱨ ᱞᱟᱭᱤᱱᱥᱢᱮᱱ ᱠᱚᱲᱟ ᱠᱚ ᱵᱚᱞ ᱩᱥᱟᱹᱨᱟ ᱩᱥᱟᱹᱨᱟ ᱟᱹᱜᱩ ᱠᱚ ᱛᱟᱦᱮᱱ ᱠᱷᱟᱱ ᱪᱮᱫᱟᱜ ᱚᱱᱠᱟ ᱟᱭᱟᱜ ᱵᱮᱠ ᱥᱟᱭᱤᱰ ᱯᱟᱦᱴᱟ ᱵᱚᱞ ᱫᱚ ᱟᱹᱰᱤ ᱢᱚᱡᱽ ᱥᱩᱴ ᱠᱮᱫᱟ ᱚᱱᱟ ᱵᱚᱞ᱾ ᱟᱨ ᱚᱱᱠᱟ ᱞᱮᱠᱟᱛᱮ ᱵᱮᱠᱤ ᱦᱚᱸ ᱵᱟᱝ, ᱟᱨ ᱚᱱᱠᱟ ᱞᱮᱠᱟᱛᱮ ᱦᱮᱰᱤᱝ ᱫᱣᱟᱨᱟ ᱵᱚᱞ ᱣᱟᱯᱟᱥ ᱠᱮᱫᱟ᱾ ᱟᱨ ᱚᱱᱠᱟ ᱞᱮᱠᱟᱛᱮ ᱚᱱᱟ ᱵᱚᱞ ᱫᱚ ᱟᱣᱩᱴ ᱥᱤᱢᱟ ᱨᱮᱠᱷᱟ ᱠᱷᱚᱱ ᱜᱩᱲᱫᱟᱹᱣ ᱪᱟᱞᱟᱣ ᱮᱱᱟ, ᱚᱱᱟ ᱵᱚᱞ ᱫᱚ ᱟᱣᱩᱴ᱾ ᱟᱨ ᱟᱹᱰᱤ ᱢᱚᱡᱽ ᱵᱚᱞ, ᱢᱮᱱᱠᱷᱟᱱ ᱪᱟᱸᱫᱳ ᱪᱚᱠᱨᱚ ᱠᱩᱢᱟᱨ ᱥᱟᱛ ᱠᱷᱤᱞᱟᱲᱤ ᱧᱮᱞᱛᱮ ᱵᱚᱞ ᱮ ᱠᱷᱮᱞ ᱮᱫᱟ, ᱢᱮᱱᱠᱷᱟᱱ ᱪᱩᱞᱤᱭᱟ ᱨᱮ ᱠᱷᱤᱞᱟᱲᱤ ᱟᱹᱰᱤ ᱢᱚᱡᱽ ᱵᱞᱚᱠ ᱠᱮᱫᱟ ᱚᱱᱟ ᱵᱚᱞ᱾ ᱟᱨ ᱟᱭᱟᱜ ᱵᱩᱴ ᱨᱮᱭᱟᱜ ᱤᱥᱛᱮᱢᱟᱞ ᱧᱮᱞ ᱠᱮᱫᱟ ᱵᱚᱱ ᱟᱹᱰᱤ ᱢᱚᱡᱽ ᱱᱟᱯᱟᱭ᱾ ᱟᱨ ᱚᱱᱠᱟ ᱞᱮᱠᱟᱛᱮ ᱟᱹᱰᱤ ᱢᱚᱡᱽ ᱵᱟᱹᱲᱤᱡ ᱚᱯᱷᱟᱨ ᱮ ᱮᱢ ᱟᱠᱟᱫᱟ᱾ 201 ᱨᱩᱯᱤᱭᱟ ᱨᱮᱭᱟᱜ ᱱᱚᱰᱮ ᱚᱯᱷᱟᱨ ᱮ ᱟᱲᱟᱜ ᱟᱠᱟᱫᱟ᱾ ᱡᱟᱦᱟᱸᱭ ᱴᱤᱢ ᱜᱮ ᱵᱟᱱᱟᱨ ᱥᱮᱫ ᱜᱮ ᱡᱟᱦᱟᱸ ᱥᱮᱫ ᱯᱮ ᱜᱳᱞ ᱯᱮ ᱫᱟᱜᱟᱣᱟ, ᱩᱱᱠᱩ ᱠᱷᱤᱞᱟᱲᱤ ᱠᱚ ᱠᱚᱲᱟ ᱱᱚᱰᱮ ᱩᱱᱤ ᱦᱚᱭᱛᱮ ᱱᱚᱰᱮ ᱟᱯᱮ ᱥᱚᱢᱢᱟᱱᱤᱛ ᱯᱮᱭᱟ 201 ᱨᱩᱯᱤᱭᱟ᱾